ᱡᱟᱦᱟᱸᱭ ᱛᱤ ᱡᱩᱫᱤ ᱟᱲᱟᱜ ᱠᱷᱟᱭ, ᱩᱱᱤ ᱫᱚ ᱱᱚᱣᱟ ᱯᱨᱳᱜᱨᱟᱢ ᱠᱷᱚᱱ ᱞᱮ ᱵᱟᱧᱪᱤᱛᱮᱭᱟ᱾ ᱟᱨ ᱚᱱᱟ ᱜᱟᱨ ᱦᱚᱸ ᱟᱞᱚᱯᱮ ᱯᱟᱨᱚᱢᱟ᱾ ᱟᱞᱚᱯᱮ ᱛᱤᱸᱜᱩ ᱛᱷᱤᱨᱚᱜᱼᱟ, ᱟᱞᱚᱯᱮ ᱛᱤᱸᱜᱩ ᱛᱷᱤᱨᱚᱜᱼᱟ᱾ ᱵᱤᱞᱚᱢ ᱫᱚ ᱯᱚᱥᱟᱜ ᱯᱮ᱾ ᱟᱞᱚ ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 18 ᱡᱟᱱᱩᱣᱟᱨᱤ ᱟᱨ ᱱᱚᱜᱼᱚᱭ ᱱᱤᱛᱚᱜ ᱜᱮ ᱵᱮᱨᱮᱫ ᱦᱩᱭ ᱠᱟᱱᱟ᱾ ᱟᱨ ᱵᱮᱨᱮᱫ ᱠᱟᱛᱮ ᱱᱚᱜᱼᱚᱭ ᱪᱩᱞᱦᱟᱹ ᱠᱩᱰᱟᱹᱢ ᱨᱮ ᱡᱩᱨᱩᱜ ᱦᱩᱭ ᱠᱟᱱᱟ᱾ ᱛᱚ ᱯᱩᱨᱟᱹ ᱟᱹᱰᱤ ᱥᱚᱠᱛᱚ ᱨᱟᱵᱟᱝ ᱠᱟᱱᱟ ᱥᱮ᱾ ᱟᱨ ᱱᱤᱛᱚᱜ ᱦᱟᱱᱛᱮ ᱪᱟᱞᱟᱣ ᱦᱩᱭᱩᱜ ᱞᱟᱹᱜᱤᱫ ᱱᱟᱦᱟᱜ᱾ ᱛᱚ ᱛᱮᱦᱮᱧ ᱢᱟ 18 ᱡᱟᱱᱩᱣᱟᱨᱤ ᱠᱟᱱᱟ᱾ ᱛᱚ ᱛᱮᱦᱮᱧ ᱟᱞᱮ ᱟᱛᱳ ᱨᱮ ᱥᱯᱳᱨᱴ ᱯᱨᱳᱜᱨᱟᱢ ᱢᱮᱱᱟᱜᱼᱟ ᱦᱟᱸᱜ᱾ ᱟᱨ ᱰᱤᱡᱮ ᱞᱟᱜᱽᱬᱮ ᱮᱱᱮᱡ ᱫᱚᱦᱚ ᱟᱠᱟᱱᱟ ᱟᱨ ᱥᱯᱳᱨᱴ ᱯᱨᱳᱜᱨᱟᱢ ᱫᱚᱦᱚ ᱟᱠᱟᱱᱟ᱾ ᱚᱱᱟ ᱜᱮ ᱦᱟᱸᱜ ᱱᱤᱛᱚᱜ ᱢᱚᱭᱫᱟᱱ ᱥᱮᱫ ᱪᱟᱞᱟᱣ ᱦᱩᱭᱩᱜᱼᱟ᱾ ᱛᱚ ᱚᱸᱰᱮ ᱠᱟᱹᱢᱤ ᱠᱚ ᱵᱟᱹᱠᱤ ᱢᱮᱱᱟᱜ ᱜᱮᱭᱟ᱾ ᱥᱟᱡᱟᱣ ᱠᱚᱦᱚᱸ ᱟᱹᱣᱨᱤ ᱞᱮ ᱥᱟᱡᱟᱣᱟ ᱢᱚᱭᱫᱟᱱ ᱠᱚ ᱦᱟᱸᱜ᱾ ᱚᱸᱰᱮ ᱫᱷᱟᱨᱮ ᱫᱷᱟᱨᱮ ᱛᱮ ᱦᱟᱸᱜ ᱜᱷᱮᱨᱟᱣ ᱦᱩᱭᱩᱜᱼᱟ, ᱛᱚ ᱚᱱᱟ ᱠᱚ ᱵᱟᱞᱮ ᱠᱟᱹᱢᱤ ᱟᱠᱟᱜᱼᱟ᱾ ᱦᱚᱞᱟ ᱢᱟ ᱥᱟᱯᱷᱟ ᱵᱟᱲᱟ ᱠᱮᱜᱼᱟ ᱞᱮ ᱚᱱᱟ ᱤᱭᱟᱹ ᱜᱮ, ᱵᱟᱹᱫᱽ ᱜᱮ᱾ ᱟᱨ ᱛᱮᱦᱮᱧ ᱫᱚ ᱦᱟᱸᱜ ᱚᱱᱟ ᱠᱚ ᱦᱟᱸᱜ ᱥᱟᱯᱷᱟ ᱦᱩᱭᱩᱜᱼᱟ᱾ ᱥᱯᱳᱨᱴ ᱯᱨᱳᱜᱨᱟᱢ ᱢᱟ ᱦᱟᱸᱜ ᱫᱷᱤᱱᱟᱹᱝ ᱢᱮᱱᱟᱜᱼᱟ, ᱟᱹᱭᱩᱵ ᱛᱟᱨᱟᱥᱤᱧ ᱵᱮᱲᱟ ᱠᱷᱚᱱᱟᱜ ᱦᱟᱸᱜ᱾ ᱛᱚ ᱱᱤᱛᱚᱜ ᱪᱟᱞᱟᱣ ᱦᱩᱭᱩᱜᱼᱟ᱾ ᱟᱨ ᱱᱤᱛᱚᱜ ᱱᱚᱛᱮ ᱪᱩᱞᱦᱟᱹ ᱠᱩᱰᱟᱹᱢ ᱥᱮᱫ ᱨᱮ ᱡᱩᱨᱩᱜ ᱦᱩᱭ ᱠᱟᱱᱟ, ᱯᱩᱨᱟᱹ ᱨᱟᱵᱟᱝ ᱠᱟᱱᱟ ᱥᱮ, ᱱᱤᱛᱚᱜ ᱜᱤᱧ ᱵᱮᱨᱮᱫ ᱟᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱵᱮᱲᱟ ᱨᱮᱱᱟᱜ 7:30ᱴᱟ ᱦᱩᱭᱩᱜ ᱠᱟᱱᱟ᱾ ᱛᱚ ᱦᱚᱞᱟ ᱧᱤᱫᱟᱹ ᱦᱟᱸᱰᱮ ᱪᱟᱞᱟᱣ ᱦᱩᱭ ᱞᱮᱱ ᱛᱟᱦᱮᱱᱟ, ᱤᱭᱟᱹ, ᱱᱚᱰᱮ ᱱᱚᱞᱫᱚᱦᱟ ᱨᱮ ᱚᱨᱠᱮᱥᱴᱟᱨ ᱦᱩᱭᱮᱱᱟ, ᱜᱮᱴ ᱴᱩᱜᱮᱫᱟᱨ ᱯᱤᱠᱱᱤᱠ ᱠᱚ ᱢᱟᱱᱟᱣ ᱠᱮᱜᱼᱟ᱾ ᱟᱫᱚ ᱚᱸᱰᱮ ᱚᱨᱠᱮᱥᱴᱟᱨ ᱢᱮᱱᱟᱜ, ᱯᱚᱨᱟᱭᱱᱤ ᱥᱚᱨᱮᱱᱮ ᱦᱮᱡ ᱞᱮᱱᱟ ᱟᱨ ᱢᱤᱫᱴᱤᱡ ᱪᱤᱞᱤ ᱦᱮᱡ ᱞᱮᱱᱟᱭ, ᱥᱩᱢᱤᱛᱟ ᱥᱚᱨᱮᱱ᱾ ᱩᱱᱠᱩ ᱠᱚ ᱥᱮᱨᱮᱧ ᱵᱟᱲᱟ ᱠᱮᱜᱼᱟ ᱠᱚ᱾ ᱟᱫᱚ ᱦᱚᱞᱟ ᱫᱚ ᱵᱷᱤᱰᱤᱭᱳ ᱠᱚᱫᱚ ᱵᱟᱹᱧ ᱵᱮᱱᱟᱣ ᱞᱮᱜᱼᱟ᱾ ᱟᱹᱭᱩᱵ ᱟᱹᱭᱩᱵ ᱞᱮ ᱪᱟᱞᱟᱣ ᱞᱮᱱᱟ ᱤᱱᱠᱟᱹ 7 ᱵᱟᱡᱮ ᱥᱮᱱ ᱟᱨ ᱨᱩᱣᱟᱹᱲ ᱠᱟᱱᱟᱞᱮ 9 ᱵᱟᱡᱮ ᱥᱮᱱ᱾ ᱚᱱᱟ ᱠᱷᱟᱹᱛᱤᱨ ᱛᱮᱦᱮᱧ ᱫᱚ ᱯᱩᱨᱟᱹ ᱟᱹᱰᱤ ᱥᱚᱠᱛᱚ ᱡᱟᱹᱯᱤᱫ ᱦᱩᱭ ᱞᱮᱱᱟ᱾ ᱟᱨ ᱱᱤᱛᱚᱜ ᱜᱮ ᱦᱟᱸᱜ ᱵᱮᱨᱮᱫ ᱦᱩᱭ ᱠᱟᱱᱟ᱾ ᱟᱨ ᱵᱤᱴᱤ ᱦᱚᱸ ᱱᱚᱜᱼᱚᱭ ᱱᱤᱛᱚᱜ ᱜᱮ ᱵᱮᱨᱮᱫ ᱟᱠᱟᱱᱟᱭ᱾ ᱱᱩᱭ ᱦᱚᱸ ᱪᱟᱞᱟᱣ ᱞᱮᱱᱟ, ᱡᱚᱛᱚ ᱦᱚᱲ ᱞᱮ ᱪᱟᱞᱟᱣ ᱞᱮᱱᱟ ᱦᱚᱞᱟ᱾ ᱱᱤᱛᱚᱜ ᱜᱮ ᱵᱮᱨᱮᱫ ᱟᱠᱟᱱᱟᱭ᱾ ᱪᱚᱞᱚ ᱛᱚᱵᱮ ᱱᱤᱛᱚᱜ ᱦᱟᱱᱛᱮ ᱵᱚᱱ ᱪᱟᱞᱟᱜᱼᱟ, ᱧᱮᱞ ᱟᱵᱚᱱ᱾ ᱛᱚ ᱱᱤᱛᱚᱜ ᱪᱟᱞᱟᱣ ᱦᱩᱭᱩᱜ ᱠᱟᱱᱟ ᱥᱯᱳᱨᱴ ᱢᱚᱭᱫᱟᱱ ᱥᱮᱱ ᱜᱮ᱾ ᱟᱨ ᱱᱚᱜᱼᱚ ᱱᱚᱛᱮ ᱫᱟᱹᱛᱟᱹᱱᱤᱧ ᱯᱮᱴᱮᱡ ᱛᱚᱨᱟᱭᱟ, ᱵᱨᱟᱥ ᱢᱟ ᱵᱟᱹᱧ ᱟᱹᱜᱩ ᱛᱚᱨᱟ ᱞᱮᱜᱼᱟ᱾ ᱛᱚ ᱚᱸᱰᱮ ᱠᱷᱚᱱ ᱨᱩᱣᱟᱹᱲ ᱵᱟᱲᱟ ᱛᱮᱢᱟ ᱟᱹᱰᱤ ᱞᱮᱴᱚᱜ ᱟᱹᱧ ᱦᱟᱸᱜ᱾ ᱱᱤᱛᱚᱜ 7:30ᱴᱟ ᱵᱟᱡᱟᱜ ᱠᱟᱱᱟ, ᱛᱚ 9ᱴᱟ ᱜᱟᱱ ᱫᱚ ᱵᱟᱡᱟᱣ ᱜᱚᱫᱚᱜᱼᱟ ᱦᱟᱸᱜ᱾ ᱛᱚ ᱚᱱᱟ ᱠᱷᱟᱹᱛᱤᱨ ᱤᱧ ᱢᱚᱱᱮᱭᱮᱫ ᱛᱮᱦᱮᱧ ᱫᱚ ᱰᱷᱮᱞᱟ ᱫᱟᱹᱛᱟᱹᱱᱤ ᱛᱮᱜᱮ ᱫᱟᱹᱛᱟᱹᱱᱤ ᱦᱩᱭᱩᱜᱼᱟ᱾ ᱱᱚᱛᱮ ᱨᱮ ᱚᱸᱰᱮ ᱢᱮᱱᱟᱜ ᱰᱷᱮᱞᱟ ᱫᱟᱹᱛᱟᱹᱱᱤ, ᱱᱚᱰᱮ ᱯᱮᱴᱮᱡ ᱦᱩᱭᱩᱜᱼᱟ᱾ ᱱᱤᱛᱚᱜ ᱥᱯᱳᱨᱴ ᱢᱚᱭᱫᱟᱱ ᱥᱮᱫ ᱦᱮᱡ ᱦᱩᱭ ᱠᱟᱱᱟ ᱟᱨ ᱱᱚᱛᱮ ᱨᱮ ᱯᱩᱨᱟᱹ ᱠᱚᱲᱟ ᱠᱚ ᱠᱟᱹᱢᱤ ᱠᱚ ᱪᱷᱩᱴᱟᱹᱣ ᱟᱠᱟᱱ ᱜᱮ ᱛᱟᱞᱮᱭᱟ, ᱟᱹᱣᱨᱤ ᱠᱚ ᱯᱩᱨᱟᱹᱣ ᱜᱮ ᱛᱟᱞᱮᱭᱟ᱾ ᱱᱚᱣᱟ ᱠᱚᱠᱚ ᱥᱟᱡᱟᱣᱮᱫ ᱛᱟᱞᱮ ᱜᱮᱭᱟ᱾ ᱱᱚᱛᱮ ᱨᱮ ᱯᱩᱨᱟᱹ ᱪᱷᱩᱴᱟᱹᱣ ᱠᱟᱱᱟ ᱠᱚ᱾ ᱠᱟᱨᱛᱤᱠ, ᱞᱚᱜᱚᱱ ᱫᱷᱟᱨᱟ ᱢᱟ ᱵᱮᱱᱟᱣ ᱛᱟᱵᱚᱱ ᱯᱮ᱾ ᱞᱚᱜᱚᱱ ᱜᱮᱞᱮ ᱵᱮᱱᱟᱣᱟ᱾ ᱦᱟᱹᱱᱤ ᱚᱱᱛᱮ ᱨᱮ ᱢᱤᱫ ᱦᱚᱲ ᱫᱮᱡ ᱟᱠᱟᱱ ᱛᱟᱞᱮ᱾ ᱡᱳᱨᱫᱟᱨ ᱜᱮ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱪᱷᱩᱴᱟᱹᱣ ᱠᱟᱱᱟᱞᱮ ᱟᱹᱰᱤ ᱟᱨ ᱡᱳᱨ᱾ ᱯᱩᱨᱟᱹ ᱦᱚᱞᱟ ᱱᱩᱭ ᱫᱚ ᱠᱩᱲᱤ ᱥᱟᱡᱟᱣ ᱞᱮᱱ ᱛᱟᱞᱮ, ᱯᱩᱨᱟᱹ ᱜᱟᱹᱲᱤ ᱟᱥᱮᱱᱮ ᱪᱟᱞᱟᱣ ᱞᱮᱱᱟ, ᱯᱩᱨᱟᱹ ᱪᱩᱲᱤ ᱠᱚ ᱦᱚᱨᱚᱜ ᱠᱟᱜ ᱜᱮᱭᱟ᱾ ᱟᱨ ᱢᱮᱫ ᱠᱚᱨᱮ ᱯᱩᱨᱟᱹᱢ ᱞᱟᱜᱟᱣ ᱠᱟᱜᱼᱟ, ᱢᱮᱠᱟᱯ ᱞᱮᱱᱟᱢ, ᱦᱮᱸ? ᱢᱮᱠᱟᱯ ᱠᱟᱹᱱᱟᱹᱧ᱾ ᱟᱨ ᱱᱚᱛᱮ ᱨᱮ ᱢᱤᱫᱴᱟᱝ ᱮ ᱫᱮᱡ ᱟᱠᱟᱱ ᱛᱟᱞᱮ᱾ ᱪᱮᱫ ᱞᱮᱠᱟ, ᱞᱟᱸᱜᱟᱭᱮᱱᱟᱢ ᱥᱮ ᱪᱮᱫ? ᱞᱟᱸᱜᱟ ᱦᱩᱭ ᱠᱟᱱᱟ᱾ ᱡᱤᱨᱟᱹᱣ ᱧᱚᱜ ᱦᱤᱡᱩᱜ ᱛᱟᱵᱚᱱ ᱯᱮ ᱡᱚᱛᱚ ᱠᱚᱜᱮ᱾ ᱟᱨ ᱦᱚᱞᱟᱱᱟᱜ ᱜᱟᱹᱲᱤ ᱮᱱᱮᱡ, ᱜᱟᱹᱲᱤ ᱟᱥᱮᱱ ᱪᱟᱞᱟᱣ ᱠᱟᱛᱮ ᱯᱩᱨᱟᱹ ᱨᱚᱰ ᱠᱚ ᱵᱚᱞᱚ ᱪᱟᱵᱟ ᱟᱠᱟᱱᱟ᱾ ᱧᱮᱞ ᱫᱟᱲᱮᱭᱟᱜ ᱠᱟᱱᱟ ᱯᱮ ᱱᱚᱣᱟ ᱠᱚ ᱨᱮᱸᱜᱮᱡ ᱛᱮ᱾ ᱯᱩᱨᱟᱹ ᱢᱮᱠᱟᱯ ᱨᱮᱜᱮ ᱢᱮᱱᱟᱜ ᱠᱚᱣᱟ ᱛᱮᱦᱮᱧ᱾ ᱢᱮᱠᱟᱯ ᱨᱮᱜᱮ ᱢᱮᱱᱟᱜ ᱞᱮᱭᱟ᱾ ᱟᱨ ᱱᱚᱛᱮ ᱨᱮ ᱱᱩᱭ ᱪᱷᱩᱴᱟᱹᱣ ᱟᱠᱟᱱ ᱛᱟᱞᱮᱭᱟ, ᱱᱩᱭ ᱯᱩᱨᱟᱹ ᱥᱴᱮᱡᱽ ᱮ ᱵᱮᱱᱟᱣᱮᱫ ᱛᱟᱞᱮᱭᱟ᱾ ᱪᱮᱫ ᱞᱮᱠᱟ ᱞᱚᱜᱚᱱ ᱫᱷᱟᱨᱟ ᱵᱮᱱᱟᱣ ᱛᱟᱵᱚᱱ ᱢᱮ᱾ ᱮᱠᱫᱚᱢ ᱟᱹᱰᱤ ᱩᱥᱟᱹᱨᱟ᱾ ᱞᱚᱜᱚᱱ ᱡᱩᱫᱤ ᱵᱟᱝ ᱴᱟᱭᱤᱢ ᱠᱚ ᱦᱩᱭ ᱜᱚᱫᱚᱜ ᱠᱟᱱᱟ ᱦᱟᱸᱜ, ᱛᱤᱨᱮᱵᱚᱱ ᱥᱴᱟᱨᱴᱟ ᱵᱟᱠᱷᱟᱱ᱾ ᱴᱟᱭᱤᱢ ᱠᱚ ᱟᱹᱰᱤ ᱜᱟᱱ ᱦᱩᱭᱮᱱᱟ, ᱱᱤᱛᱚᱜ ᱴᱟᱭᱤᱢ 10ᱴᱟ ᱵᱟᱡᱟᱣᱮᱱᱟ᱾ ᱟᱨ ᱟᱞᱮ ᱥᱯᱳᱨᱴ ᱯᱨᱳᱜᱨᱟᱢ ᱢᱮᱱᱟᱜᱼᱟ 4 ᱵᱟᱡᱮ ᱠᱷᱚᱱᱟᱜ ᱦᱟᱸᱜ, 4 ᱵᱟᱡᱮ᱾ ᱟᱨ ᱟᱹᱭᱩᱵ ᱵᱮᱲᱟ ᱫᱚ ᱦᱟᱸᱜ ᱰᱤᱡᱮ ᱞᱟᱜᱽᱬᱮ ᱮᱱᱮᱡ ᱫᱚᱦᱚ ᱠᱟᱱᱟ, ᱟᱹᱭᱩᱵ ᱵᱮᱲᱟ ᱫᱚ 7-8 ᱵᱟᱡᱮ ᱠᱷᱚᱱᱟᱜ᱾ ᱟᱨ ᱱᱚᱣᱟ ᱠᱚᱜᱮ ᱱᱤᱛᱚᱜ ᱠᱟᱹᱢᱤ ᱠᱚ ᱪᱟᱞᱟᱜ ᱠᱟᱱ ᱛᱟᱞᱮ ᱜᱮᱭᱟ᱾ ᱥᱴᱮᱡᱽ ᱵᱮᱱᱟᱣᱮᱫ ᱛᱟᱞᱮᱭᱟ ᱱᱩᱭ ᱱᱚᱛᱮ ᱨᱮ ᱠᱚᱲᱟ᱾ ᱱᱚᱛᱮ ᱨᱮᱫᱚ ᱰᱤᱡᱮ ᱥᱮᱴ ᱯᱩᱨᱟᱹ ᱠᱚ ᱥᱮᱴ ᱦᱩᱭ ᱜᱚᱫ ᱟᱠᱟᱫ ᱛᱟᱞᱮᱭᱟ ᱱᱚᱛᱮ ᱨᱮ᱾ ᱪᱟᱹᱞᱩ ᱫᱚ ᱦᱟᱸᱜ ᱟᱹᱣᱨᱤ ᱠᱚ ᱪᱟᱹᱞᱩᱭᱟ, ᱪᱷᱩᱴᱟᱹᱣ ᱟᱠᱟᱱ ᱜᱮᱭᱟ ᱠᱚ ᱱᱚᱛᱮ ᱨᱮ ᱥᱮᱴᱤᱝ ᱠᱚ᱾ ᱯᱩᱨᱟᱹ ᱛᱟᱜᱽᱲᱟ ᱠᱚ ᱥᱟᱡᱟᱣ ᱠᱮᱫ ᱛᱟᱞᱮᱭᱟ ᱢᱚᱭᱫᱟᱱ ᱠᱚ, ᱯᱩᱨᱟᱹ ᱛᱟᱜᱽᱲᱟ ᱧᱮᱞᱚᱜ ᱠᱟᱱᱟ᱾ ᱟᱫᱚ ᱢᱟᱭᱤᱠ ᱜᱮ ᱦᱟᱸᱜ ᱛᱤᱨᱮᱞᱮ ᱪᱟᱹᱞᱩᱭᱮᱫᱼᱟ, ᱚᱯᱟᱨᱮᱴᱚᱨ ᱠᱚ ᱛᱤᱨᱮᱠᱚ ᱥᱮᱴᱤᱝ ᱮᱫ ᱛᱟᱞᱮᱭᱟ᱾ ᱟᱫᱚ ᱪᱮᱫ ᱞᱮᱠᱟ ᱦᱚᱸ ᱵᱟᱝ ᱵᱩᱡᱷᱟᱹᱜ ᱠᱟᱱᱟ, ᱪᱮᱫ ᱦᱚᱸ ᱵᱟᱝ ᱦᱩᱭᱩᱜ ᱠᱟᱱ ᱞᱮᱠᱟ ᱵᱩᱡᱷᱟᱹᱜ ᱠᱟᱱᱟ, ᱞᱚᱜᱚᱱ ᱜᱮ ᱵᱟᱠᱚ ᱥᱮᱴᱤᱝ ᱮᱫ ᱛᱟᱞᱮᱭᱟ ᱥᱮ ᱠᱚᱲᱟ ᱠᱚ᱾ ᱱᱚᱛᱮ ᱨᱮ ᱢᱮᱱᱟᱜ ᱛᱟᱞᱮᱭᱟ ᱱᱩᱭ ᱚᱯᱟᱨᱮᱴᱚᱨ, ᱱᱩᱭ ᱜᱮ, ᱱᱩᱭ ᱢᱟ ᱫᱮᱡ ᱟᱠᱟᱱ ᱛᱟᱞᱮᱭᱟ ᱪᱮᱛᱟᱱ ᱨᱮᱜᱮ ᱚᱯᱟᱨᱮᱴᱚᱨ ᱢᱟ᱾ ᱵᱮᱱᱟᱣ ᱦᱩᱭᱩᱜ ᱠᱟᱱᱟ, ᱵᱷᱳᱨ ᱵᱷᱳᱨ ᱛᱮ ᱦᱮᱡ ᱦᱩᱭ ᱠᱟᱱᱟ ᱠᱟᱹᱢᱤ ᱥᱮᱱ ᱠᱷᱚᱱᱟᱜ᱾ ᱪᱮᱫ ᱤᱧ ᱞᱟᱹᱭ ᱟᱯᱮᱭᱟ? ᱴᱷᱤᱠ ᱜᱮᱭᱟ, ᱟᱫᱚ ᱫᱷᱤᱱᱟᱹᱝ ᱜᱮ ᱦᱟᱸᱜ ᱫᱮᱠᱷᱟᱣ ᱟᱯᱮ ᱛᱟᱵᱚᱱᱟᱹᱧ ᱥᱯᱳᱨᱴ ᱠᱚ, ᱰᱤᱡᱮ ᱞᱟᱜᱽᱬᱮ ᱮᱱᱮᱡ ᱠᱚ᱾ ᱛᱚ ᱱᱤᱛᱚᱜ ᱤᱧ ᱫᱚ ᱚᱲᱟᱜ ᱥᱮᱫ ᱜᱮ ᱨᱩᱣᱟᱹᱲ ᱠᱟᱹᱱᱟᱹᱧ᱾ ᱛᱚ ᱫᱟᱹᱛᱟᱹᱱᱤ ᱠᱟᱹᱱᱟᱹᱧ, ᱦᱩᱛᱩᱢ ᱫᱚ ᱟᱹᱣᱨᱤᱧ ᱦᱩᱛᱩᱢᱚᱜᱼᱟ᱾ ᱟᱨ ᱫᱟᱠᱟ ᱠᱚ ᱨᱮᱸᱜᱮᱡ ᱠᱤᱫᱤᱧᱟ ᱟᱹᱰᱤ ᱡᱳᱨ, ᱴᱟᱭᱤᱢ ᱟᱹᱰᱤ ᱜᱟᱱ ᱜᱮ ᱦᱩᱭᱱᱟ ᱥᱮ, 10ᱴᱟ ᱵᱟᱡᱟᱣ ᱮᱱᱟ᱾ ᱟᱨ ᱫᱟᱠᱟ ᱱᱤᱛᱚᱜ ᱡᱚᱢ ᱟᱹᱜᱩ ᱦᱩᱭᱩᱜᱼᱟ, ᱤᱱᱟᱹ ᱯᱚᱨᱮ ᱟᱨᱚ ᱢᱤᱫ ᱫᱷᱟᱣ ᱦᱮᱡ ᱦᱩᱭᱩᱜᱼᱟ᱾ ᱱᱤᱛᱚᱜ ᱜᱮ ᱤᱧ ᱫᱚᱧ ᱦᱮᱡ ᱮᱱᱟ ᱦᱟᱱᱛᱮ ᱢᱚᱭᱫᱟᱱ ᱥᱮᱱ ᱠᱷᱚᱱᱟᱜ ᱫᱚ, ᱟᱨ ᱦᱩᱛᱩᱢ ᱵᱟᱲᱟᱭᱮᱱᱟᱹᱧ ᱱᱤᱛᱚᱜ ᱜᱮ᱾ ᱟᱨ ᱱᱤᱛᱚᱜ ᱠᱷᱟᱹᱡᱟᱹᱲᱤ ᱠᱚ ᱡᱚᱢ ᱦᱩᱭᱩᱜᱼᱟ, ᱱᱟᱥᱛᱟ ᱵᱟᱲᱟ ᱦᱩᱭᱩᱜᱼᱟ᱾ ᱟᱨ ᱱᱚᱛᱮ ᱨᱮ ᱵᱟᱹᱦᱩᱭ ᱟᱹᱜᱩ ᱟᱠᱟᱫᱤᱧᱟ ᱤᱧ ᱵᱟᱠᱷᱨᱟ ᱠᱷᱟᱹᱡᱟᱹᱲᱤ ᱫᱚ ᱱᱚᱜᱼᱚ ᱱᱚᱰᱮ᱾ ᱱᱚᱜᱼᱚᱭ ᱛᱚᱨᱟ, ᱟᱨ ᱱᱩᱠᱤᱱ ᱫᱚ ᱡᱚᱢ ᱠᱤᱱ ᱪᱷᱩᱴᱟᱹᱣ ᱟᱠᱟᱱᱟ ᱱᱚᱛᱮ ᱨᱮ᱾ ᱟᱨ ᱱᱚᱛᱮ ᱨᱮ ᱵᱮᱴᱟ ᱢᱮᱱᱟᱭᱟ, ᱟᱨ ᱵᱟᱵᱟ ᱱᱚᱛᱮ ᱨᱮ ᱢᱮᱱᱟᱭᱟ, ᱟᱨ ᱱᱚᱛᱮ ᱨᱮ ᱟᱭᱳ ᱢᱮᱱᱟᱭᱟ᱾ ᱟᱨ ᱟᱭᱳ ᱫᱚ ᱱᱚᱜᱼᱚᱭ ᱱᱚᱛᱮ ᱨᱮ ᱦᱟᱺᱰᱤ ᱪᱚᱸᱫᱟ ᱟᱠᱟᱫ, ᱦᱟᱺᱰᱤ ᱫᱟᱠᱟ᱾ ᱛᱤᱥ ᱪᱮᱫ ᱵᱟᱠᱷᱨᱟ ᱱᱚᱣᱟ ᱫᱚᱢ ᱪᱚᱸᱫᱟ ᱟᱠᱟᱫᱼᱟ? ᱚᱱᱮ ᱵᱷᱟᱨᱚᱛᱤ ᱠᱟᱠᱤ ᱮᱢ ᱟᱠᱟᱣᱟᱫ ᱫᱤᱧ ᱫᱚ᱾ ᱢᱟᱜᱽ ᱵᱟᱠᱷᱨᱟ, ᱢᱟᱜᱽ᱾ ᱢᱟᱜᱽ ᱵᱟᱠᱷᱨᱟ᱾ ᱢᱟᱜᱽ ᱵᱚᱸᱜᱟ ᱥᱮᱴᱮᱨᱚᱜ ᱠᱟᱱ ᱛᱟᱞᱮᱭᱟ ᱥᱮ, ᱛᱚ ᱚᱱᱟ ᱵᱟᱠᱷᱨᱟ ᱜᱮ ᱟᱭᱳ ᱫᱚ ᱦᱟᱺᱰᱤ ᱫᱟᱠᱟᱭ ᱪᱚᱸᱫᱟ ᱟᱠᱟᱫᱼᱟ ᱱᱚᱛᱮ ᱨᱮ᱾ ᱱᱚᱛᱮ ᱨᱮ᱾ ᱛᱤᱥ ᱛᱟᱵᱚᱱ ᱢᱟᱜᱽ ᱵᱚᱸᱜᱟ ᱫᱚ? ᱵᱩᱫᱷᱵᱟᱨ᱾ ᱵᱩᱫᱷᱵᱟᱨ᱾ ᱵᱩᱫᱷᱵᱟᱨ ᱢᱟᱱᱮ ᱫᱚ ᱱᱚᱜᱼᱚᱭ ᱦᱤᱡᱩᱜ ᱠᱟᱱ ᱵᱩᱫᱷᱵᱟᱨ᱾ ᱦᱳᱭ᱾ ᱢᱟᱱᱮ 22 ᱛᱟᱹᱨᱤᱠᱷ ᱯᱟᱲᱟᱜ ᱠᱟᱱᱟ ᱥᱮ? 22 ᱛᱟᱹᱨᱤᱠᱷ᱾ 22 ᱛᱟᱹᱨᱤᱠᱷ ᱟᱞᱮ ᱫᱚ᱾ ᱟᱨ ᱴᱷᱤᱠ ᱜᱮᱭᱟ, ᱠᱷᱟᱹᱡᱟᱹᱲᱤ ᱱᱟᱥᱛᱟᱧ ᱡᱚᱢ ᱞᱮᱜᱮ ᱦᱟᱸᱜ᱾ ᱛᱚ ᱱᱤᱛᱚᱜ ᱯᱩᱨᱟᱹᱯᱩᱨᱤ ᱥᱟᱯᱲᱟᱣ ᱨᱮᱰᱤ ᱦᱩᱭ ᱠᱟᱱᱟ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 4:30 ᱵᱟᱡᱮ᱾ ᱟᱨ ᱱᱤᱛᱚᱜ ᱪᱟᱞᱟᱣ ᱦᱩᱭᱩᱜ ᱠᱟᱱᱟ ᱥᱯᱳᱨᱴ ᱢᱚᱭᱫᱟᱱ ᱥᱮᱱ ᱜᱮ ᱦᱟᱸᱜ᱾ ᱟᱨ ᱪᱟᱞᱟᱣ ᱜᱚᱫ ᱟᱠᱟᱱ ᱛᱟᱞᱮᱭᱟ ᱠᱚ ᱚᱫᱷᱮᱠ ᱠᱚᱫᱚ, ᱤᱧ ᱜᱤᱧ ᱛᱟᱭᱚᱢ ᱟᱠᱟᱱᱟ᱾ ᱟᱢ ᱫᱚ ᱵᱟᱢ ᱪᱟᱞᱟᱜᱼᱟ? ᱛᱤ ᱨᱮᱯᱮ ᱪᱟᱞᱟᱜᱼᱟ ᱟᱯᱮ ᱫᱚ? ᱪᱟᱞᱟᱜ ᱟᱹᱧ ᱦᱟᱸᱜ, ᱟᱯᱮ ᱛᱤᱨᱮ ᱩᱱᱠᱩ ᱫᱤᱠᱩ ᱢᱟ ᱛᱟᱠᱚ ᱠᱟᱹᱠᱤ ᱛᱟᱠᱚ ᱠᱚ ᱦᱮᱡ ᱟᱠᱟᱱᱟ ᱠᱚ, ᱟᱢ ᱟᱭᱳ ᱛᱟᱠᱚ ᱠᱚ ᱦᱮᱡ ᱟᱠᱟᱱ ᱫᱚ᱾ ᱯᱮᱲᱟ ᱠᱚᱠᱚ ᱦᱮᱡ ᱟᱠᱟᱱ ᱛᱟᱞᱮᱭᱟ ᱟᱹᱰᱤ ᱥᱟᱸᱜᱮ ᱜᱮ᱾ ᱟᱫᱚ ᱭᱳ ᱛᱟᱠᱚ ᱫᱚ, ᱵᱟᱹᱦᱩ ᱛᱟᱠᱚ ᱫᱚ ᱛᱟᱭᱚᱢ ᱠᱚ ᱪᱟᱞᱟᱜᱼᱟ, ᱤᱧ ᱜᱮ ᱱᱤᱛᱚᱜ ᱤᱧ ᱪᱟᱞᱟᱣ ᱦᱟᱛᱟᱲᱚᱜ ᱠᱟᱱᱟ᱾ ᱟᱨ ᱥᱯᱳᱨᱴ ᱠᱚᱫᱚ ᱮᱦᱚᱵ ᱜᱚᱫ ᱟᱠᱟᱱᱟ ᱯᱟᱞᱮ ᱦᱟᱸᱜ, ᱤᱧ ᱜᱤᱧ ᱛᱟᱭᱚᱢ ᱟᱠᱟᱱ ᱛᱟᱞᱮᱭᱟ, ᱴᱟᱭᱤᱢ ᱠᱚ ᱟᱹᱰᱤ ᱜᱟᱱ ᱜᱮ ᱦᱩᱭᱱᱟ᱾ ᱠᱚᱲᱟ ᱠᱚᱫᱚ ᱮᱱᱟᱝ ᱨᱮᱠᱚ ᱪᱟᱞᱟᱣ ᱟᱠᱟᱱ ᱛᱟᱞᱮᱭᱟ, ᱤᱧ ᱜᱮ ᱦᱟᱸᱜ ᱱᱤᱛᱚᱜ ᱛᱟᱭᱚᱢ ᱟᱠᱟᱱᱟᱹᱧ᱾ ᱵᱟᱹᱦᱩ ᱚᱠᱟᱭᱮᱱᱟᱭ? ᱵᱟᱹᱦᱩᱧ ᱞᱟᱹᱭ ᱦᱚᱴᱚ ᱪᱟᱞᱟᱜ ᱠᱟᱹᱱᱟᱹᱧ ᱢᱮᱱᱛᱮ᱾ ᱚᱠᱟᱭᱮᱱᱟ? ᱪᱮᱫ ᱮᱢ ᱪᱤᱠᱟᱹ? ᱤᱧ ᱪᱟᱞᱟᱜ ᱠᱟᱹᱱᱟᱹᱧ, ᱦᱤᱡᱩᱜ ᱢᱮ, ᱱᱚᱛᱮ ᱚᱰᱚᱠᱚᱜ ᱢᱮ᱾ ᱤᱧ ᱪᱟᱞᱟᱜ ᱠᱟᱱᱟ ᱯᱟᱛᱟ ᱧᱮᱞ᱾ ᱯᱩᱭᱥᱟᱹ ᱫᱚ ᱚᱸᱰᱮ ᱚᱲᱟᱜ ᱨᱮ ᱢᱮᱱᱟᱜᱼᱟ᱾ ᱚᱲᱟᱜ ᱨᱮ ᱯᱩᱭᱥᱟᱹ ᱢᱮᱱᱟᱜᱼᱟ᱾ ᱵᱟᱭ ᱵᱟᱭ᱾ ᱟᱨ ᱯᱮᱲᱟ ᱠᱚᱠᱚ ᱦᱮᱡ ᱟᱠᱟᱱᱟ, ᱚᱱᱛᱮ ᱨᱮ ᱢᱮᱱᱟᱜ ᱠᱚ ᱛᱟᱞᱮᱭᱟ ᱯᱮᱲᱟ ᱠᱚ, ᱟᱹᱰᱤ ᱥᱟᱸᱜᱮ ᱠᱚ ᱦᱮᱡ ᱟᱠᱟᱱᱟ᱾ ᱟᱨ ᱯᱮᱲᱟ ᱠᱚᱫᱚ ᱵᱟᱹᱧ ᱫᱮᱠᱷᱟᱣ ᱟᱯᱮ ᱠᱟᱱᱟ, ᱟᱹᱰᱤ ᱥᱟᱸᱜᱮ ᱠᱚ ᱦᱮᱡ ᱟᱠᱟᱱᱟ, ᱚᱱᱛᱮ ᱨᱮ ᱢᱮᱱᱟᱜ ᱠᱚᱣᱟ᱾ ᱪᱚᱞᱚ ᱛᱚᱵᱮ ᱪᱟᱞᱟᱣ ᱞᱮᱱ ᱜᱮᱵᱚᱱ ᱦᱟᱸᱜ᱾ ᱡᱟᱦᱟᱸᱭ ᱛᱤ ᱡᱩᱫᱤ ᱟᱲᱟᱜ ᱠᱷᱟᱭ, ᱩᱱᱤ ᱫᱚ ᱱᱚᱣᱟ ᱯᱨᱳᱜᱨᱟᱢ ᱠᱷᱚᱱ ᱞᱮ ᱵᱟᱧᱪᱤᱛᱮᱭᱟ᱾ ᱟᱨ ᱚᱱᱟ ᱜᱟᱨ ᱦᱚᱸ ᱟᱞᱚᱯᱮ ᱯᱟᱨᱚᱢᱟ᱾ ᱯᱩᱨᱟᱹ ᱛᱩᱯᱩᱫ ᱯᱮ᱾ ᱮ ᱵᱟᱹᱵᱩ, ᱟᱢ ᱫᱚ ᱟᱞᱚᱢ ᱛᱤᱸᱜᱩᱱᱟ, ᱟᱨᱦᱚᱸ ᱛᱩᱯᱩᱫ ᱮᱢ᱾ ᱦᱚᱦᱚᱭ ᱢᱮ, ᱛᱤ ᱪᱚ ᱵᱟᱝ᱾ ᱵᱟᱹᱵᱩ ᱜᱤᱫᱽᱨᱟᱹ, ᱛᱤ ᱛᱟᱭᱱᱚᱢ ᱥᱮᱫ ᱨᱮᱜᱮ ᱫᱚᱦᱚ ᱠᱟᱜ ᱯᱮ, ᱟᱞᱚ ᱯᱮ ᱟᱲᱟᱜᱟ᱾ ᱠᱤᱪᱷᱩ ᱜᱟᱱ ᱵᱟᱹᱵᱩ ᱜᱤᱫᱽᱨᱟᱹ ᱫᱚ ᱛᱤ ᱠᱚ ᱟᱲᱟᱜᱮᱜᱼᱟ᱾ ᱡᱟᱦᱟᱸᱭ ᱡᱩᱫᱤ ᱛᱤ ᱟᱲᱟᱜ ᱠᱟᱛᱮ ᱚᱸᱰᱮ ᱜᱮᱨ ᱠᱟᱜᱼᱟᱭ ᱟᱨ ᱫᱟᱹᱲᱮᱫ ᱠᱟᱱᱟ, ᱩᱱᱤ ᱫᱚ ᱵᱟᱭ ᱮᱞᱟᱝᱟ, ᱦᱳᱭ ᱥᱮ? ᱛᱤ ᱫᱚ ᱛᱟᱭᱱᱚᱢ ᱥᱮᱫ ᱨᱮᱜᱮ ᱫᱚᱦᱚ ᱠᱟᱜ ᱯᱮ, ᱮᱠᱫᱚᱢ ᱛᱟᱭᱱᱚᱢ ᱥᱮᱫ ᱥᱟᱵ ᱠᱚᱜ ᱯᱮ᱾ ᱦᱤᱞᱟᱹᱣ ᱧᱚᱜ ᱵᱤᱱ, ᱥᱯᱳᱨᱴ ᱢᱟᱥᱴᱟᱨ, ᱟᱹᱵᱤᱱ ᱦᱚᱸ ᱦᱤᱞᱟᱹᱣ ᱧᱚᱜ ᱵᱤᱱ, ᱠᱟᱹᱴᱤᱡ ᱫᱚᱢ ᱧᱚᱜ ᱦᱚᱪᱚ ᱠᱚᱵᱤᱱ᱾ ᱵᱟᱹᱦᱩ ᱜᱤᱫᱽᱨᱟᱹ ᱜᱩᱴᱤᱭᱟᱹ ᱧᱟᱢᱟᱭ ᱫᱚ ᱱᱚᱰᱮ ᱫᱚᱦᱚ ᱦᱚᱴᱚ ᱠᱟᱜ ᱯᱮ᱾ ᱦᱮᱞᱳ, ᱢᱟᱥᱩᱞ ᱨᱮ ᱡᱟᱦᱟᱸᱭ ᱠᱚᱲᱟ ᱠᱚᱣᱟᱜ ᱧᱩᱛᱩᱢ ᱱᱚᱰᱮ ᱞᱤᱧ ᱦᱚᱦᱚᱭᱮᱫᱼᱟ, ᱩᱱᱠᱩ ᱵᱷᱮᱞᱮᱱᱴᱤᱭᱟᱨ ᱠᱚᱲᱟ ᱠᱚ ᱢᱟᱥᱩᱞ ᱛᱮᱯᱮ ᱪᱟᱞᱟᱜᱼᱟ᱾ ᱵᱟᱵᱞᱩ ᱢᱩᱨᱢᱩ, ᱮᱠ, ᱫᱩᱭ, ᱛᱤᱱ, ᱪᱚᱞᱚ ᱯᱚᱥᱟᱜ ᱯᱮ᱾ ᱪᱚᱞᱚ᱾ ᱦᱮᱞᱳ᱾ ᱵᱤᱨᱩᱫ ᱯᱚᱥᱟᱜ ᱨᱮᱱᱟᱜ ᱥᱤᱨᱯᱟᱹ ᱫᱚ ᱪᱟᱯᱟᱞᱚᱜᱼᱟ ᱜᱚᱝᱜᱟᱨᱟᱢ ᱵᱮᱥᱨᱟ ᱦᱟᱜ ᱥᱟᱹᱜᱩᱱ ᱛᱤ ᱛᱮ᱾ ᱢᱚᱱᱳᱡᱽ ᱢᱩᱨᱢᱩ, ᱟᱹᱛᱩ ᱱᱚᱞᱫᱚᱦᱟ, ᱟᱹᱵᱤᱱᱟᱜ ᱥᱤᱨᱯᱟᱹ ᱵᱤᱱ ᱤᱫᱤ᱾ ᱯᱚᱥᱟᱜ ᱯᱮ, ᱟᱞᱚ ᱯᱮ ᱛᱤᱸᱜᱩᱱᱟ, ᱯᱚᱥᱟᱜ ᱯᱮ ᱮᱠᱫᱚᱢ᱾ ᱢᱚᱱᱳᱡᱽ ᱢᱩᱨᱢᱩ, ᱟᱹᱵᱤᱱᱟᱜ ᱥᱤᱨᱯᱟᱹ ᱵᱤᱱ ᱤᱫᱤᱭᱟ᱾ ᱟᱨ ᱱᱚᱣᱟ ᱥᱤᱨᱯᱟᱹ ᱫᱚ ᱪᱟᱯᱟᱞᱚᱜ ᱠᱟᱱᱟ ᱜᱚᱝᱜᱟᱨᱟᱢ ᱵᱮᱥᱨᱟ ᱦᱟᱜ ᱥᱟᱹᱜᱩᱱ ᱛᱤ ᱛᱮ᱾ ᱚᱱᱠᱟ ᱜᱮ ᱯᱚᱥᱟᱜ ᱛᱟᱠᱚ, ᱦᱳᱭ᱾ ᱟᱨ ᱱᱤᱛᱚᱜ ᱵᱤᱱ ᱦᱤᱡᱩᱜᱼᱟ ᱥᱩᱵᱷᱚᱢ ᱢᱟᱦᱟᱛᱚ᱾ ᱟᱞᱚᱯᱮ ᱛᱤᱸᱜᱩ ᱛᱷᱤᱨᱚᱜᱼᱟ, ᱟᱞᱚᱯᱮ ᱛᱤᱸᱜᱩ ᱛᱷᱤᱨᱚᱜᱼᱟ, ᱵᱤᱞᱚᱢ ᱫᱚ ᱯᱚᱥᱟᱜ ᱯᱮ᱾ ᱟᱞᱚᱯᱮ ᱛᱤᱸᱜᱩ ᱛᱷᱤᱨᱚᱜᱼᱟ᱾ ᱛᱤᱸᱜᱩ ᱛᱷᱤᱨ ᱞᱮᱱᱠᱷᱟᱱ ᱫᱚ ᱵᱟᱭ ᱜᱟᱱᱚᱜᱼᱟ, ᱱᱤᱝᱠᱟᱹ ᱛᱮᱫᱚ ᱛᱤᱨᱮ ᱵᱤᱞᱚᱢ ᱯᱮ ᱯᱚᱥᱟᱜᱟ? ᱯᱨᱟᱭᱤᱡᱽ ᱞᱟᱹᱜᱤᱫ ᱦᱚᱦᱚ ᱟᱭᱟᱞᱤᱧ ᱴᱳᱠᱮᱱ ᱱᱚᱢᱵᱚᱨ 182, ᱴᱳᱠᱮᱱ ᱱᱚᱢᱵᱚᱨ 182, ᱟᱹᱵᱤᱱᱟᱜ 4 ᱱᱚᱢᱵᱚᱨ ᱯᱨᱟᱭᱤᱡᱽ ᱵᱤᱱ ᱤᱫᱤᱭᱟ᱾ ᱴᱳᱠᱮᱱ ᱱᱚᱰᱮ ᱵᱟᱹᱜᱤ ᱦᱚᱴᱚ ᱠᱟᱜ ᱵᱤᱱ, ᱟᱹᱵᱤᱱᱟᱜ ᱧᱩᱛᱩᱢ ᱟᱨ ᱟᱹᱛᱩ ᱧᱩᱛᱩᱢ ᱞᱟᱹᱭ ᱵᱤᱱ᱾ ᱧᱩᱛᱩᱢ ᱥᱚᱝᱠᱟᱛᱤᱱ ᱥᱚᱨᱮᱱ, ᱟᱹᱛᱩ ᱵᱚᱨᱥᱟᱲᱮ᱾ ᱱᱩᱭ ᱫᱚ 4 ᱱᱚᱢᱵᱚᱨ ᱯᱨᱟᱭᱤᱡᱽ ᱮ ᱧᱟᱢᱮᱜᱼᱟ᱾ ᱟᱨ ᱦᱤᱡᱩᱜᱼᱟ ᱴᱳᱠᱮᱱ ᱱᱚᱢᱵᱚᱨ 107᱾ ᱢᱟᱹᱭ, ᱱᱚᱰᱮ ᱠᱟᱹᱴᱤᱡ ᱦᱤᱡᱩᱜ ᱵᱤᱱ, ᱟᱹᱵᱤᱱᱟᱜ ᱧᱩᱛᱩᱢ ᱟᱨ ᱟᱹᱛᱩ ᱧᱩᱛᱩᱢ ᱵᱤᱱ ᱞᱟᱹᱭ ᱦᱚᱴᱚ ᱠᱟᱜᱼᱟ᱾ ᱧᱩᱛᱩᱢ ᱛᱤᱧ ᱫᱚ ᱯᱩᱨᱱᱤᱢᱟ ᱢᱟᱱᱰᱤ, ᱟᱹᱛᱩ ᱫᱚ ᱡᱟᱯᱠᱟ᱾ ᱴᱷᱤᱠ ᱜᱮᱭᱟ, ᱱᱩᱭ ᱫᱚ 3 ᱱᱚᱢᱵᱚᱨ ᱯᱨᱟᱭᱤᱡᱽ ᱮ ᱧᱟᱢᱮᱜᱼᱟ, ᱯᱩᱨᱱᱤᱢᱟ ᱢᱟᱱᱰᱤ, ᱟᱹᱛᱩ ᱡᱟᱯᱠᱟ᱾ ᱛᱚ 2 ᱱᱚᱢᱵᱚᱨ ᱯᱨᱟᱭᱤᱡᱽ ᱞᱟᱹᱜᱤᱫ ᱞᱤᱧ ᱯᱷᱟᱥᱴ ᱯᱨᱟᱭᱤᱡᱽ ᱮ ᱦᱟᱢᱮᱴ ᱟᱠᱟᱫᱼᱟ᱾ ᱱᱚᱰᱮ ᱠᱟᱹᱴᱤᱡ ᱮᱢ ᱦᱤᱡᱩᱜᱼᱟ ᱢᱟᱹᱭ, ᱟᱨ ᱟᱢᱟᱜ ᱧᱩᱛᱩᱢ ᱟᱨ ᱟᱹᱛᱩ ᱧᱩᱛᱩᱢᱮᱢ ᱞᱟᱹᱭᱟ᱾ ᱤᱧᱟᱹᱜ ᱧᱩᱛᱩᱢ ᱫᱚ ᱵᱟᱦᱟᱢᱟᱹᱭ ᱢᱟᱱᱰᱤ, ᱟᱹᱛᱩ ᱯᱩᱠᱩᱨᱤᱭᱟᱹ᱾ ᱛᱚ ᱚᱲᱟᱜ ᱦᱮᱡ ᱦᱩᱭᱱᱟ, ᱮᱱᱟᱝ ᱨᱮᱜᱮ ᱚᱲᱟᱜ ᱫᱚ ᱦᱮᱡ ᱦᱩᱭ ᱠᱟᱱᱟ᱾ ᱟᱨ ᱫᱟᱠᱟ ᱠᱚ ᱡᱚᱢ ᱵᱟᱲᱟ ᱦᱩᱭᱱᱟ, ᱟᱨ ᱯᱮᱲᱟ ᱠᱚᱠᱚ ᱦᱮᱡ ᱞᱮᱱ ᱛᱟᱞᱮᱭᱟ ᱟᱹᱰᱤ ᱥᱟᱸᱜᱮ ᱜᱮ᱾ ᱦᱟᱸᱰᱮ ᱢᱟᱢᱚ ᱚᱲᱟᱜ ᱠᱷᱚᱱ ᱠᱚ ᱦᱮᱡ ᱞᱮᱱᱟ, ᱟᱹᱰᱤ ᱥᱟᱸᱜᱮ ᱠᱚ ᱦᱮᱡ ᱞᱮᱱᱟ, ᱟᱨ ᱩᱱᱠᱩ ᱠᱚ ᱵᱤᱫᱟᱹᱭ ᱵᱟᱲᱟ ᱦᱩᱭᱱᱟ᱾ ᱟᱨ ᱦᱟᱸᱰᱮ ᱥᱯᱳᱨᱴ ᱢᱚᱭᱫᱟᱱ ᱠᱷᱚᱱ ᱫᱚ ᱮᱱᱟᱝ ᱨᱮᱜᱮ ᱦᱮᱡ ᱦᱩᱭ ᱠᱟᱱᱟ᱾ ᱮᱱᱟᱝ ᱛᱤᱨᱮ? ᱤᱧ ᱫᱚ 10ᱴᱟ ᱜᱟᱱ ᱥᱮᱫ ᱤᱧ ᱦᱮᱡ ᱟᱠᱟᱱᱟ ᱯᱟᱞᱮ, ᱟᱨ ᱵᱟᱹᱦᱩ ᱛᱟᱠᱚ ᱫᱚ ᱢᱟᱲᱟᱝ ᱥᱮᱫ ᱨᱮᱜᱮ ᱠᱚ ᱦᱮᱡ ᱟᱠᱟᱱᱟ᱾ ᱟᱨ ᱮᱱᱮᱡ ᱦᱩᱭᱱᱟ ᱥᱮ ᱰᱤᱡᱮ ᱞᱟᱜᱽᱬᱮ ᱮᱱᱮᱡ, ᱛᱚ ᱚᱱᱟ ᱠᱷᱟᱹᱛᱤᱨ ᱛᱮ ᱢᱟᱱᱮ ᱪᱤᱠᱟᱹᱭᱮᱱᱟ, ᱞᱮᱴ ᱜᱮ ᱦᱩᱭᱱᱟ, ᱢᱟᱱᱮ ᱢᱩᱪᱟᱹᱫ ᱵᱟᱲᱟᱛᱮ ᱰᱤᱡᱮ ᱞᱟᱜᱽᱬᱮ ᱮᱱᱮᱡ ᱯᱩᱨᱟᱹ ᱠᱚᱢᱯᱞᱤᱴ ᱛᱮ 10ᱴᱟ ᱫᱚ ᱵᱟᱡᱟᱣᱮᱱᱟ᱾ ᱟᱨ ᱵᱟᱹᱦᱩ ᱛᱟᱠᱚ ᱢᱟ ᱢᱟᱲᱟᱝ ᱨᱮᱠᱚ ᱦᱮᱡ ᱟᱠᱟᱱ ᱛᱟᱦᱮᱱᱟ᱾ ᱟᱨ ᱤᱧ ᱫᱚ ᱵᱟᱹᱧ ᱪᱟᱞᱟᱣ ᱟᱠᱟᱱᱟ᱾ ᱱᱤᱛᱚᱜ ᱜᱮ ᱫᱟᱠᱟ ᱠᱚᱫᱚ ᱡᱚᱢ ᱦᱩᱭᱱᱟ᱾ ᱟᱨ ᱱᱤᱛᱚᱜ ᱛᱤᱱᱟᱹᱜ ᱴᱟᱭᱤᱢ ᱦᱩᱭᱩᱜ ᱠᱟᱱᱟ ᱫᱮᱠᱷᱟᱣ ᱟᱯᱮ ᱠᱟᱹᱱᱟᱹᱧ᱾ ᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱱᱤᱱᱟᱹᱜ ᱴᱟᱭᱤᱢ ᱦᱩᱭᱩᱜ ᱠᱟᱱᱟ, ᱧᱤᱫᱟᱹ ᱨᱮᱱᱟᱜ 12ᱴᱟ, 12:20 ᱦᱩᱭᱩᱜ ᱠᱟᱱᱟ᱾ ᱱᱤᱛᱚᱜ ᱫᱷᱟᱨᱟ ᱜᱮ ᱫᱟᱠᱟ ᱠᱚᱞᱤᱧ ᱡᱚᱢ ᱠᱮᱜᱼᱟ ᱞᱮ, ᱡᱚᱛᱚ ᱦᱚᱲ ᱜᱮᱞᱮ ᱡᱚᱢ ᱠᱮᱜᱼᱟ᱾ ᱟᱨ ᱱᱤᱛᱚᱜ ᱪᱮᱫ ᱤᱧ ᱞᱟᱹᱭᱟ, ᱱᱮᱥᱟᱜ ᱥᱯᱳᱨᱴ ᱯᱨᱳᱜᱨᱟᱢ ᱫᱚ ᱱᱚᱜᱼᱚᱭ ᱱᱚᱝᱠᱟ ᱜᱮ ᱯᱟᱨᱚᱢᱮᱱᱟ, ᱨᱟᱹᱥᱠᱟᱹ ᱨᱟᱹᱥᱠᱟᱹ ᱛᱮᱜᱮ᱾ ᱤᱧ ᱫᱚ ᱵᱟᱝᱟ, ᱤᱧ ᱨᱟᱹᱥᱠᱟᱹ ᱵᱟᱹᱧ ᱵᱩᱡᱷᱟᱹᱣᱟ᱾ ᱮᱱᱮᱡ ᱵᱟᱢ ᱧᱟᱢ? ᱵᱟᱝᱟ, ᱤᱧ ᱪᱟᱞᱟᱣ ᱜᱮ ᱵᱟᱹᱧ ᱪᱟᱞᱟᱣ, ᱢᱤᱫ ᱰᱚᱸᱰᱮᱠ ᱤᱧ ᱪᱟᱞᱟᱣ ᱮᱱᱟ ᱟᱨ ᱦᱮᱡ ᱮᱱᱟ᱾ ᱠᱷᱟᱹᱞᱤ ᱡᱚᱡᱚᱢ ᱤᱧ ᱪᱟᱞᱟᱣ ᱞᱮᱱᱟ᱾ ᱪᱮᱫ ᱤᱧ ᱞᱟᱹᱭᱟ, ᱴᱷᱤᱠ ᱜᱮᱭᱟ ᱛᱚᱵᱮ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱟᱨᱚ ᱵᱚᱱ ᱧᱟᱯᱟᱢᱟ ᱜᱟᱯᱟ ᱱᱮᱠᱥᱴ ᱵᱞᱚᱜ ᱨᱮ᱾ ᱛᱚ ᱡᱚᱦᱟᱨ ᱜᱮ, ᱟᱨ ᱡᱚᱛᱚ ᱠᱚ ᱤᱧ ᱯᱟᱦᱴᱟ ᱥᱮᱱ ᱠᱷᱚᱱᱟᱜ ᱥᱟᱹᱜᱩᱱ ᱧᱤᱫᱟᱹ᱾ ᱡᱚᱦᱟᱨ ᱜᱮ, ᱡᱚᱦᱟᱨ ᱜᱮ᱾ ᱥᱟᱹᱜᱩᱱ ᱧᱤᱫᱟᱹ ᱫᱚ ᱵᱟᱝᱟ, ᱥᱟᱹᱜᱩᱱ ᱥᱮᱛᱟᱜ᱾ Good morning. 12ᱴᱟ ᱯᱟᱨᱚᱢ ᱟᱠᱟᱱᱟ ᱱᱤᱛᱚᱜ, ᱥᱟᱹᱜᱩᱱ ᱥᱮᱛᱟᱜ᱾ ᱵᱟᱭ ᱵᱟᱭ᱾